ᱱᱚᱜᱼᱚᱭ ᱵᱚᱱ ᱧᱮᱞᱮᱫᱼᱟ, ᱱᱚᱜᱼᱚ ᱱᱚᱣᱟ ᱜᱮ ᱢᱚᱫᱷᱩᱵᱚᱱ ᱵᱟᱡᱟᱨ ᱠᱚ ᱢᱮᱱᱟ᱾ ᱱᱚᱜᱼᱚᱭ ᱧᱮᱞ ᱢᱮ ᱪᱮᱫ ᱞᱮᱠᱟ ᱵᱟᱡᱟᱨ ᱠᱚ ᱵᱮᱱᱟᱣ ᱠᱟᱜᱼᱟ ᱱᱩᱠᱩ ᱡᱮᱱ ᱠᱚ᱾ ᱱᱩᱠᱩ ᱵᱟᱦᱨᱮ ᱫᱤᱥᱚᱢ ᱠᱷᱚᱱ ᱦᱮᱡ ᱠᱟᱛᱮ ᱟᱵᱚᱣᱟᱜ ᱦᱟᱥᱟ ᱵᱟᱲᱜᱮ ᱨᱮ ᱚᱲᱟᱜ ᱠᱮᱜᱼᱟ ᱠᱚ, ᱢᱚᱱᱫᱤᱨ ᱠᱮᱜᱼᱟ ᱠᱚ᱾ ᱟᱨ ᱱᱚᱜᱼᱚᱭ ᱧᱮᱞᱮᱫᱼᱟ ᱵᱚᱱ ᱡᱮᱛᱮᱭᱟᱜ᱾ ᱟᱹᱣᱨᱤ ᱠᱚ ᱦᱤᱡᱩᱜᱼᱟ, ᱦᱟᱱᱛᱮ ᱢᱟᱱᱮ ᱟᱹᱭᱩᱵᱚᱜ ᱠᱟᱱᱟ, ᱦᱤᱡᱩᱜ ᱛᱮ ᱥᱮ? ᱟᱹᱛᱩ ᱫᱚ ᱠᱟᱱᱟ ᱢᱚᱫᱷᱩᱵᱚᱱ ᱟᱹᱛᱩ ᱟᱠᱟᱫ ᱠᱟᱱᱟ, ᱵᱟᱲᱟᱭ? ᱧᱮᱞ ᱢᱮ ᱛᱤᱱᱟᱹᱜ ᱩᱥᱩᱞ ᱩᱥᱩᱞ ᱚᱲᱟᱜ᱾ ᱧᱮᱞ ᱢᱮᱥᱮ᱾ ᱢᱚᱴᱚᱨ᱾ ᱧᱮᱞ ᱢᱮ, ᱚᱱᱟᱜᱮ ᱢᱚᱫᱷᱩᱵᱚᱱ ᱦᱟᱴ ᱪᱮ ᱵᱟᱡᱟᱨ ᱵᱚᱱ ᱢᱮᱱᱮᱫᱼᱟ᱾ ᱚᱸᱰᱮ ᱜᱮ ᱩᱱᱠᱩ ᱱᱤᱛ ᱫᱚ ᱫᱚᱠᱟᱱ ᱠᱚ ᱡᱷᱤᱡ ᱠᱮᱜᱼᱟ᱾ ᱟᱞᱮ ᱮᱱᱟᱢ ᱦᱮᱡ ᱡᱚᱦᱚᱜ ᱫᱚᱠᱟᱱ ᱠᱚᱢᱟ ᱵᱚᱱᱫᱚ ᱜᱮ ᱛᱟᱦᱮᱸ ᱞᱮᱱᱟ᱾ ᱵᱟᱝ ᱫᱚ ᱟᱵᱚ ᱠᱚ ᱜᱚᱲᱚ ᱟᱵᱚᱱ ᱠᱟᱱ, ᱵᱟᱝ ᱫᱚ ᱱᱩᱠᱩ ᱡᱮᱱ ᱠᱚ ᱜᱚᱲᱚ ᱟᱠᱚ ᱠᱟᱱ, ᱵᱟᱵᱚᱱ ᱢᱮᱱ ᱫᱟᱲᱮᱭᱟᱜᱼᱟ᱾ ᱱᱚᱜᱼᱚᱭ ᱪᱮᱫ ᱠᱚ ᱠᱟᱱ ᱛᱟᱠᱚᱣᱟ, ᱪᱮᱫ ᱠᱚ ᱠᱟᱱ ᱪᱚ ᱱᱚᱣᱟ ᱫᱚ᱾ ᱩᱱ ᱥᱮᱬᱟ ᱵᱟᱡᱟᱨ ᱠᱚ ᱵᱮᱱᱟᱣ ᱟᱠᱟᱫᱼᱟ᱾ ᱵᱟᱦᱨᱮ ᱫᱤᱥᱚᱢ ᱨᱮᱱᱟᱜ ᱯᱩᱭᱥᱟᱹ ᱠᱚ ᱱᱚᱝᱠᱟ ᱧᱮᱞ ᱠᱚ ᱪᱤᱞᱤ ᱠᱚ ᱱᱚᱝᱠᱟ ᱢᱮᱱᱟᱜᱼᱟ᱾ ᱟᱹᱰᱤ ᱥᱮᱬᱟ ᱵᱟᱡᱟᱨ ᱠᱚ ᱵᱮᱱᱟᱣ ᱟᱠᱟᱫᱼᱟ᱾ ᱡᱟᱠ, ᱟᱵᱚᱨᱮᱱ ᱦᱚᱲ ᱢᱟ ᱢᱟᱲᱟᱝ ᱦᱚᱸᱠᱚ ᱡᱟᱹᱯᱤᱫ ᱜᱮ ᱛᱟᱦᱮᱸᱫ, ᱱᱤᱛ ᱦᱚᱸᱠᱚ ᱡᱟᱹᱯᱤᱫ ᱟᱠᱟᱫ ᱜᱮᱭᱟ᱾ ᱟᱫᱚ ᱮᱵᱷᱮᱱᱚᱜ ᱢᱟᱵᱚᱱ, ᱱᱚᱜᱼᱚ ᱱᱚᱝᱠᱟ ᱟᱵᱚᱣᱟᱜ ᱦᱟᱥᱟ ᱡᱟᱭᱜᱟ ᱠᱚᱨᱮ ᱠᱚ ᱱᱚᱝᱠᱟ ᱠᱚ ᱵᱮᱱᱟᱣ ᱟᱠᱟᱫᱼᱟ᱾ ᱱᱤᱛ ᱢᱟ ᱱᱤᱱᱟᱹᱜ ᱵᱚᱱ ᱧᱮᱞ ᱠᱟᱱᱟ, ᱟᱨᱚ ᱦᱤᱡᱩᱜ ᱠᱟᱱ ᱫᱤᱱ ᱨᱮ ᱛᱤᱱ ᱥᱮᱬᱟ ᱛᱮ ᱱᱟᱦᱟᱜ ᱠᱚ ᱮᱥᱮᱫᱟ, ᱛᱤᱱ ᱥᱮᱬᱟ ᱛᱮ ᱪᱮᱫ ᱠᱚ ᱱᱟᱦᱟᱜ ᱠᱚ ᱮᱲᱮ ᱵᱚᱱᱟ, ᱚᱱᱟ ᱫᱚ ᱵᱟᱝᱵᱚᱱ ᱢᱮᱱ ᱠᱮᱭᱟ ᱚᱠᱚᱭ ᱦᱚᱸ᱾ ᱟᱫᱚ ᱩᱭᱦᱟᱹᱨ ᱢᱟᱵᱚᱱ, ᱵᱷᱟᱵᱽᱱᱟᱭ ᱢᱟᱵᱚᱱ, ᱧᱮᱞ ᱢᱟᱵᱚᱱ ᱪᱮᱫ ᱞᱮᱠᱟᱛᱮ᱾ ᱟᱨᱚ ᱦᱤᱡᱩᱜ ᱵᱚᱱ, ᱦᱤᱡᱩᱜ ᱵᱚᱱ, ᱧᱮᱞ ᱠᱮᱫ ᱫᱚᱵᱚᱱ ᱱᱤᱛ ᱫᱚ ᱦᱮᱡ ᱦᱩᱭᱩᱜᱼᱟ᱾ ᱱᱚᱜᱼᱚᱭ ᱤᱧ ᱥᱮᱬᱟ ᱵᱟᱡᱟᱨ ᱠᱟᱱᱟ, ᱟᱵᱚ ᱡᱟᱦᱟᱸ ᱵᱚᱱ ᱧᱮᱞᱟ, ᱦᱟᱱᱟ ᱡᱤᱞᱤᱧ ᱧᱮᱞ ᱧᱟᱢᱮᱫᱼᱟ, ᱦᱟᱱᱮ ᱟᱨᱟᱜ ᱟᱨᱟᱜ ᱠᱚ, ᱚᱱᱟ ᱠᱚ ᱠᱟᱴᱟᱨ ᱠᱚ ᱞᱟᱜᱟᱣ ᱠᱟᱱᱟ᱾ ᱮᱠᱫᱚᱢ ᱚᱱᱟ ᱫᱚ ᱦᱟᱱᱮ ᱟᱹᱰᱤ ᱥᱟᱺᱜᱤᱧ ᱜᱮᱭᱟ᱾ ᱱᱚᱝᱠᱟ ᱟᱵᱚᱨᱮᱱ ᱦᱚᱲ ᱠᱚᱢᱟ ᱟᱵᱚᱨᱮᱱ ᱦᱚᱲ